ᱡᱚᱦᱟᱨ, ᱤᱧ ᱥᱟᱢᱞᱤ ᱦᱮᱢᱵᱨᱚᱢ, ᱴᱨᱟᱭᱤᱵᱽ ᱴᱤᱵᱷᱤ ᱨᱮᱱᱟᱜ ᱫᱤᱱ ᱵᱷᱳᱨ ᱠᱷᱚᱵᱚᱨ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱡᱚᱛᱚ ᱠᱷᱚᱱ ᱢᱟᱲᱟᱝ ᱨᱮ ᱛᱤᱦᱤᱧ ᱵᱚᱱ ᱧᱮᱞᱟ ᱛᱤᱦᱤᱧᱟᱜ ᱠᱷᱚᱵᱚᱨ ᱠᱚ ᱨᱮᱱᱟᱜ ᱢᱩᱲᱩᱫ ᱠᱷᱚᱵᱚᱨ ᱠᱚ᱾ 2021 ᱥᱟᱹᱦᱤᱛ ᱵᱮᱝᱜᱚᱞ ᱯᱚᱱᱚᱛ ᱵᱤᱫᱷᱟᱱ ᱥᱚᱵᱷᱟ ᱵᱟᱪᱷᱱᱟᱣ ᱨᱮᱭᱟᱜ ᱚᱨᱡᱚ ᱩᱪᱷᱟᱹᱱ ᱛᱟᱭᱚᱢ ᱜᱚᱴᱟ ᱯᱚᱱᱚᱛ ᱨᱮ ᱵᱟᱹᱲᱛᱤ ᱟᱠᱟᱱᱟ ᱦᱤᱝᱥᱟᱹ ᱦᱩᱞᱟᱹᱱ ᱞᱮᱠᱟᱱ ᱜᱷᱚᱴᱚᱱ ᱠᱚ᱾ ᱵᱟᱪᱷᱱᱟᱣ ᱨᱮᱭᱟᱜ ᱚᱨᱡᱚ ᱩᱪᱷᱟᱹᱱ ᱛᱟᱭᱚᱢ 16 ᱜᱚᱴᱟᱝ ᱢᱟᱹᱱᱢᱤᱭᱟᱜ ᱡᱤᱣᱤ ᱪᱟᱞᱟᱣ ᱟᱠᱟᱱᱟ ᱨᱟᱡᱽᱟᱹᱨᱤ ᱦᱤᱝᱥᱟᱹ ᱦᱩᱞᱟᱹᱥ ᱛᱟᱞᱟᱛᱮ᱾ ᱢᱮᱱᱠᱷᱟᱱ ᱮᱱᱛᱮ ᱨᱮᱦᱚᱸ ᱵᱤᱡᱮᱯᱤ ᱨᱟᱡᱽᱟᱹᱨᱤ ᱫᱚᱞ ᱫᱚ ᱵᱤᱫᱷᱟᱱ ᱥᱚᱵᱷᱟ ᱨᱮ ᱵᱤᱨᱳᱫᱷᱤ ᱫᱚᱞ ᱞᱮᱠᱟᱛᱮ ᱢᱚᱨᱡᱟᱫᱟ ᱠᱚ ᱧᱟᱢ ᱟᱠᱟᱫᱟ᱾ ᱵᱮᱝᱜᱚᱞ ᱯᱚᱱᱚᱛ ᱨᱮᱱ 77 ᱜᱚᱴᱟᱝ ᱮᱢᱮᱞᱮ ᱜᱮ ᱠᱮᱱᱫᱨᱤᱭᱚ ᱯᱟᱦᱴᱟ ᱠᱷᱚᱱ ᱱᱤᱨᱟᱯᱚᱛᱛᱟ ᱠᱚ ᱧᱟᱢ ᱟᱠᱟᱫᱟ ᱟᱨ ᱱᱤᱛ ᱫᱚ ᱱᱤᱨᱟᱯᱚᱛᱛᱟ ᱠᱤᱱ ᱧᱟᱢ ᱠᱮᱫᱟ ᱥᱚᱝᱥᱚᱫ ᱥᱤᱥᱤᱨ ᱚᱫᱷᱤᱠᱟᱨᱤ ᱟᱨ ᱫᱮᱵᱮᱱᱫᱩ ᱚᱫᱷᱤᱠᱟᱨᱤ᱾ ᱫᱟᱜ ᱵᱟᱦᱟᱨᱮ ᱥᱮᱞᱮᱫ ᱞᱮᱱᱟ᱾ 2021 ᱥᱟᱹᱦᱤᱛ ᱳᱭᱮᱥᱴ ᱵᱮᱝᱜᱚᱞ ᱯᱚᱱᱚᱛ ᱨᱮᱭᱟᱜ ᱵᱤᱫᱷᱟᱱ ᱥᱚᱵᱷᱟ ᱵᱟᱪᱷᱱᱟᱣ ᱚᱠᱛᱚ ᱠᱷᱚᱱ ᱜᱮ ᱛᱨᱤᱱᱚᱢᱩᱞ ᱨᱟᱡᱽᱟᱹᱨᱤ ᱫᱚᱞ ᱥᱟᱞᱟᱜ ᱥᱤᱥᱤᱨ ᱚᱫᱷᱤᱠᱟᱨᱤᱣᱟᱜ ᱥᱟᱹᱜᱟᱹᱭ ᱫᱚ ᱛᱚᱯᱟᱜ ᱟᱠᱟᱱ ᱛᱟᱦᱮᱱᱟ᱾ ᱯᱚᱥᱪᱤᱢ ᱵᱟᱝᱞᱟ ᱯᱚᱱᱚᱛ ᱨᱟᱡᱽᱟᱹᱨᱤ ᱨᱮᱱ ᱢᱟᱨᱟᱝ ᱜᱟᱹᱠᱷᱩᱲᱤᱭᱟᱹ ᱥᱤᱥᱤᱨ ᱚᱫᱷᱤᱠᱟᱨᱤ ᱫᱚ ᱟᱡᱤᱡ ᱦᱚᱯᱚᱱ ᱢᱮᱱᱫᱚ ᱥᱩᱵᱷᱮᱱᱫᱩ ᱚᱫᱷᱤᱠᱟᱨᱤᱭᱟᱜ ᱛᱟᱲᱟᱢ ᱰᱟᱦᱟᱨ ᱛᱮᱜᱮ ᱡᱚᱲᱟ ᱵᱟᱦᱟ ᱵᱟᱹᱜᱤ ᱠᱟᱛᱮ ᱫᱟᱜ ᱵᱟᱦᱟᱨᱮ ᱥᱮᱞᱮᱫ ᱞᱮᱱᱟ᱾ ᱫᱟᱨᱟᱭ ᱠᱟᱱ ᱚᱛᱮ ᱢᱟᱦᱟ ᱦᱤᱞᱳᱜ ᱠᱷᱚᱱ ᱳᱭᱮᱥᱴ ᱵᱮᱝᱜᱚᱞ ᱯᱚᱱᱚᱛ ᱵᱤᱫᱷᱟᱱ ᱥᱚᱵᱷᱟ ᱨᱮᱱ ᱵᱤᱨᱳᱫᱷᱤ ᱫᱚᱞᱚ ᱱᱮᱛᱟ ᱥᱩᱵᱷᱮᱱᱫᱩ ᱚᱫᱷᱤᱠᱟᱨᱤ ᱟᱡ ᱵᱟᱵᱟ ᱥᱤᱥᱤᱨ ᱚᱫᱷᱤᱠᱟᱨᱤ ᱟᱨ ᱥᱩᱵᱷᱮᱱᱫᱩ ᱚᱫᱷᱤᱠᱟᱨᱤ ᱨᱮᱱ ᱦᱩᱰᱤᱧ ᱵᱚᱭᱦᱟ ᱫᱤᱵᱽᱵᱮᱱᱫᱩ ᱚᱫᱷᱤᱠᱟᱨᱤ ᱠᱮᱱᱫᱨᱤᱭᱚ Y plus category ᱨᱮᱱ ᱥᱤᱠᱩᱨᱤᱴᱤ ᱠᱤᱱ ᱧᱟᱢ ᱠᱮᱫ ᱠᱚᱣᱟ᱾ ᱯᱚᱥᱪᱤᱢ ᱵᱟᱝᱞᱟ ᱯᱚᱱᱚᱛ ᱨᱮ ᱡᱟᱦᱟᱸ ᱚᱠᱛᱚ ᱵᱟᱪᱷᱱᱟᱣ ᱨᱮᱭᱟᱜ ᱠᱟᱹᱢᱤ ᱦᱚᱨᱟ ᱪᱟᱞᱟᱜ ᱠᱟᱱ ᱛᱟᱦᱮᱸᱫ, ᱩᱱ ᱚᱠᱛᱚ ᱨᱮ 21 ᱢᱟᱨᱪ ᱨᱮ ᱮᱜᱽᱨᱟ ᱨᱮ ᱥᱮᱴᱮᱨ ᱞᱮᱱᱟ ᱠᱮᱱᱫᱨᱤᱭᱚ ᱥᱚᱨᱟᱥᱴᱨᱚ ᱢᱚᱱᱛᱨᱤ ᱚᱢᱤᱛ ᱥᱟᱦᱟ ᱟᱨ ᱚᱱᱟ ᱥᱚᱵᱷᱟ ᱨᱮᱜᱮ ᱯᱳᱭᱞᱳ ᱫᱷᱟᱣ ᱥᱮᱴᱮᱨ ᱮ ᱛᱟᱦᱮᱸ ᱠᱟᱱᱟ ᱛᱨᱤᱱᱚᱢᱩᱞ ᱠᱚᱝᱜᱨᱮᱥ ᱨᱮᱱ ᱥᱟᱝᱥᱚᱫ ᱥᱤᱥᱤᱨ ᱚᱫᱷᱤᱠᱟᱨᱤ᱾ ᱛᱚᱵᱮ ᱞᱟᱹᱭ ᱜᱟᱱᱚᱜᱼᱟ, ᱥᱤᱥᱤᱨ ᱚᱫᱷᱤᱠᱟᱨᱤ ᱫᱚ ᱩᱱ ᱚᱠᱛᱚ ᱨᱮᱦᱚᱸ ᱛᱨᱤᱱᱚᱢᱩᱞ ᱠᱚᱝᱜᱨᱮᱥ ᱨᱟᱡᱽᱟᱹᱨᱤ ᱫᱚᱞ ᱨᱮᱱ ᱯᱩᱨᱵᱚ ᱢᱮᱫᱽᱱᱤᱯᱩᱨ ᱡᱮᱞᱟ ᱥᱚᱵᱷᱟᱯᱚᱛᱤ ᱛᱟᱦᱮᱸ ᱠᱟᱱᱟ᱾ ᱛᱚᱵᱮ ᱵᱤᱡᱮᱯᱤ ᱨᱟᱡᱽᱟᱹᱨᱤ ᱫᱚᱞ ᱨᱮ ᱪᱟᱞᱟᱜ ᱢᱟᱲᱟᱝ ᱨᱮ ᱥᱩᱵᱷᱮᱱᱫᱩ ᱚᱫᱷᱤᱠᱟᱨᱤ ᱫᱚ ᱛᱨᱤᱱᱚᱢᱩᱞ ᱠᱚᱝᱜᱨᱮᱥ ᱟᱨ ᱢᱚᱢᱚᱛᱟ ᱵᱮᱱᱟᱨᱡᱤ ᱪᱮᱛᱟᱱ ᱨᱮ ᱟᱹᱰᱤ ᱜᱟᱱ ᱟᱭᱢᱟ ᱫᱷᱟᱣ ᱨᱟᱹᱜᱤ ᱥᱚᱫᱚᱨ ᱟᱠᱟᱫᱟ ᱟᱨ ᱵᱤᱡᱮᱯᱤ ᱨᱮ ᱪᱟᱞᱟᱣ ᱠᱟᱛᱮᱫ ᱜᱮ ᱥᱤᱥᱤᱨ ᱚᱫᱷᱤᱠᱟᱨᱤ ᱢᱮᱱ ᱞᱮᱫᱟ, ᱵᱟᱝᱜᱟᱞ ᱯᱚᱱᱚᱛ ᱫᱚ ᱚᱛᱛᱟᱪᱟᱨᱤᱭᱟᱜ ᱛᱤ ᱠᱷᱚᱱ ᱵᱟᱧᱪᱟᱣ ᱞᱟᱹᱠᱛᱤ ᱠᱟᱱᱟ᱾ ᱞᱟᱹᱭ ᱜᱟᱱᱚᱜᱼᱟ, 20 ᱥᱮᱨᱢᱟ ᱢᱟᱲᱟᱝ ᱠᱷᱚᱱ ᱵᱟᱝᱞᱟ ᱯᱚᱱᱚᱛ ᱨᱮᱭᱟᱜ ᱨᱟᱡᱽᱟᱹᱨᱤ ᱨᱮ ᱚᱫᱷᱤᱠᱟᱨᱤ ᱜᱷᱟᱨᱚᱸᱡᱽ ᱨᱮᱭᱟᱜ ᱫᱟᱯᱚᱴ ᱫᱚ ᱢᱮᱫᱽᱱᱤᱯᱩᱨ ᱵᱟᱨᱦᱮ ᱟᱭᱢᱟ ᱜᱚᱴᱟᱝ ᱦᱚᱱᱚᱛ ᱨᱮ ᱢᱮᱱᱟᱜ ᱜᱮᱭᱟ᱾ ᱢᱮᱫᱽᱱᱤᱯᱩᱨ ᱥᱟᱶᱛᱮ ᱟᱰᱮ ᱴᱚᱴᱷᱟ ᱨᱮᱭᱟᱜ ᱡᱮᱞᱟ ᱠᱚᱨᱮ ᱦᱚᱸ ᱞᱳᱠᱥᱚᱵᱷᱟ ᱪᱟᱦᱮ ᱵᱤᱫᱷᱟᱱ ᱥᱚᱵᱷᱟ ᱡᱟᱦᱟᱱ ᱵᱟᱪᱷᱱᱟᱣ ᱜᱮ ᱦᱤᱡᱩᱜ ᱢᱟ, ᱚᱫᱷᱤᱠᱟᱨᱤ ᱜᱷᱟᱨᱚᱸᱡᱽ ᱨᱮᱭᱟᱜ ᱡᱤᱛᱠᱟᱹᱨ ᱫᱚ ᱦᱩᱭᱩᱜ ᱜᱮᱭᱟ᱾ 2009 ᱥᱟᱹᱦᱤᱛ ᱠᱷᱚᱱ 2019 ᱥᱟᱹᱦᱤᱛ ᱦᱟᱹᱵᱤᱡ ᱠᱟᱛᱷᱤ ᱞᱳᱠᱥᱚᱵᱷᱟ ᱠᱷᱚᱱ ᱯᱚᱨ ᱯᱚᱨ ᱯᱮ ᱫᱷᱟᱣ ᱞᱳᱠᱥᱚᱵᱷᱟ ᱵᱟᱪᱷᱱᱟᱣ ᱨᱮ ᱡᱤᱛᱠᱟᱹᱨ ᱠᱟᱛᱮ ᱦᱮᱴᱨᱤᱠ ᱮ ᱵᱮᱱᱟᱣ ᱟᱠᱟᱫᱟ ᱥᱤᱥᱤᱨ ᱚᱫᱷᱤᱠᱟᱨᱤ᱾ 2001 ᱥᱟᱹᱦᱤᱛ ᱢᱟᱲᱟᱝ ᱨᱮ ᱥᱤᱥᱤᱨ ᱚᱫᱷᱤᱠᱟᱨᱤ ᱫᱚ ᱠᱟᱛᱷᱤ ᱯᱳᱨᱚᱥᱚᱵᱷᱟ ᱨᱮᱱ ᱪᱮᱭᱟᱨᱢᱮᱱ ᱞᱮᱠᱟᱛᱮ 25 ᱥᱮᱨᱢᱟ ᱦᱟᱹᱵᱤᱡ ᱮ ᱛᱟᱦᱮᱸ ᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ 2021 ᱵᱤᱫᱷᱟᱱ ᱥᱚᱵᱷᱟ ᱵᱟᱪᱷᱱᱟᱣ ᱨᱮᱱᱟᱜ ᱚᱨᱡᱚ ᱩᱰᱩᱝ ᱛᱟᱭᱚᱢ ᱜᱮ ᱡᱮ ᱱᱚᱣᱟ ᱳᱭᱮᱥᱴ ᱵᱮᱝᱜᱚᱞ ᱨᱮ ᱡᱟᱦᱟᱸ ᱴᱤᱮᱢᱥᱤ ᱯᱟᱨᱴᱤ ᱠᱚ ᱢᱮᱱᱟᱜ ᱟᱠᱟᱫ ᱠᱚᱣᱟ, ᱩᱱᱠᱩ ᱴᱤᱮᱢᱥᱤ ᱯᱟᱨᱴᱤ ᱫᱚ ᱟᱹᱰᱤ ᱟᱭᱢᱟ ᱥᱤᱴ ᱧᱟᱢ ᱠᱟᱛᱮ ᱠᱚ ᱡᱤᱛᱠᱟᱹᱨ ᱮᱱᱟ᱾ ᱟᱨᱦᱚᱸ ᱫᱚᱲᱦᱟ ᱛᱮ ᱱᱚᱣᱟ ᱨᱮ ᱳᱭᱮᱥᱴ ᱵᱮᱝᱜᱚᱞ ᱨᱮᱱ ᱥᱤᱨᱟᱹ ᱢᱚᱱᱛᱨᱤ ᱢᱚᱢᱚᱛᱟ ᱵᱮᱱᱟᱨᱡᱤ ᱟᱨᱦᱚᱸ ᱫᱚᱲᱦᱟ ᱛᱮ ᱥᱮ ᱫᱚᱲᱦᱟ ᱫᱚ ᱛᱮᱥᱟᱨ ᱫᱟᱢ ᱥᱤᱨᱟᱹ ᱢᱚᱱᱛᱨᱤ ᱵᱮᱱᱟᱣ ᱟᱠᱟᱱᱟ᱾ ᱮᱱ ᱨᱮᱦᱚᱸ ᱱᱚᱣᱟ ᱚᱨᱡᱚ ᱩᱰᱩᱝ ᱛᱟᱭᱚᱢ ᱮᱱ ᱨᱮᱦᱚᱸ ᱡᱮ ᱵᱤᱡᱮᱯᱤ ᱯᱟᱨᱴᱤ 77 ᱜᱚᱴᱟᱝ ᱥᱤᱴ ᱧᱟᱢ ᱠᱟᱛᱮ ᱠᱚ ᱡᱤᱛᱠᱟᱹᱨ ᱟᱠᱟᱱᱟ᱾ ᱢᱮᱱᱠᱷᱟᱱ ᱱᱤᱛ ᱫᱷᱟᱹᱵᱤᱡ ᱦᱚᱸ ᱱᱚᱣᱟ ᱦᱤᱝᱥᱟᱹ ᱦᱩᱞᱟᱹᱱ ᱵᱮᱝᱜᱚᱞ ᱨᱮ ᱪᱟᱞᱟᱜ ᱠᱟᱱ ᱜᱮᱭᱟ᱾ ᱟᱨ ᱱᱚᱣᱟ ᱨᱟᱡᱽᱟᱹᱨᱤ ᱦᱤᱝᱥᱟᱹ ᱦᱩᱞᱟᱹᱱ ᱠᱷᱟᱹᱛᱤᱨ ᱛᱮᱜᱮ ᱵᱮᱝᱜᱚᱞ ᱨᱮ 16 ᱜᱚᱴᱟᱝ ᱦᱚᱲ ᱠᱚ ᱜᱚᱡ ᱜᱩᱨ ᱟᱠᱟᱱᱟ᱾ ᱟᱨ ᱩᱱᱠᱩ ᱟᱠᱚᱣᱟᱜ ᱡᱤᱣᱤ ᱠᱚ ᱟᱞᱟᱭ ᱠᱮᱫᱟ ᱱᱚᱣᱟ ᱦᱤᱝᱥᱟᱹ ᱦᱩᱞᱟᱹᱱ ᱠᱷᱟᱹᱛᱤᱨ ᱛᱮᱜᱮ᱾ ᱟᱨ ᱚᱱᱟ ᱢᱚᱫᱽᱫᱷᱮ ᱨᱮᱜᱮ ᱡᱮ ᱡᱟᱦᱟᱸ ᱵᱤᱨᱳᱫᱷᱤ ᱯᱟᱨᱴᱤ ᱨᱮ ᱡᱟᱦᱟᱸᱭ ᱢᱮᱱᱟᱜ ᱟᱠᱟᱫ ᱠᱚᱣᱟ ᱫᱚᱞᱚ ᱱᱮᱛᱟ ᱠᱚ, ᱱᱤᱭᱟᱹ ᱞᱟᱦᱟ ᱨᱮᱦᱚᱸ ᱥᱩᱵᱷᱮᱱᱫᱩ ᱚᱫᱷᱤᱠᱟᱨᱤ ᱥᱚᱝᱥᱚᱫ ᱨᱮᱱ ᱡᱟᱦᱟᱸ ᱥᱮᱱᱴᱨᱟᱞ ᱠᱷᱚᱱ ᱢᱤᱫᱴᱮᱡ ᱱᱤᱨᱟᱯᱚᱛᱛᱟ ᱨᱮᱱᱟᱜ ᱵᱟᱦᱤᱱᱤ ᱠᱷᱚᱱᱮ ᱩᱱᱤ ᱥᱤᱠᱩᱨᱤᱴᱤᱭ ᱧᱟᱢ ᱞᱮᱫᱟ᱾ ᱟᱨ ᱱᱤᱛᱚᱜ ᱥᱤᱥᱤᱨ ᱚᱫᱷᱤᱠᱟᱨᱤ ᱟᱨ ᱫᱮᱵᱮᱱᱫᱩ ᱚᱫᱷᱤᱠᱟᱨᱤ ᱦᱚᱸ ᱱᱚᱣᱟ ᱥᱚᱝᱥᱚᱫ ᱵᱷᱚᱵᱚᱱ ᱦᱚᱛᱮ ᱛᱮ ᱩᱱᱠᱤᱱ ᱦᱚᱸ ᱱᱤᱨᱟᱯᱚᱛᱛᱟ ᱨᱮᱱᱟᱜ ᱠᱤᱱ ᱧᱟᱢ ᱠᱮᱫᱟ᱾ ᱱᱤᱛᱚᱜ ᱵᱚᱱ ᱧᱮᱞᱟ ᱟᱨᱚ ᱫᱚᱥᱟᱨ ᱢᱩᱲᱩᱫ ᱠᱷᱚᱵᱚᱨ ᱠᱚ᱾ ᱫᱤᱞᱞᱤ ᱥᱤᱨᱟᱹ ᱢᱚᱱᱛᱨᱤ ᱚᱨᱵᱤᱱᱫ ᱠᱮᱡᱨᱤᱣᱟᱞ ᱱᱤᱛᱤᱱ ᱛᱟᱣᱟᱨ ᱨᱮᱱ ᱜᱷᱟᱨᱚᱸᱡᱽ ᱦᱚᱲ 1 ᱠᱳᱴᱤ ᱴᱟᱠᱟ ᱨᱮᱱᱟᱜ ᱪᱮᱠ ᱮ ᱮᱢᱟᱜ ᱠᱚᱣᱟ᱾ ᱱᱤᱛᱤᱱ ᱛᱟᱣᱟᱨ ᱫᱚ ᱫᱤᱞᱞᱤ ᱨᱮᱱ ᱥᱚᱨᱠᱟᱨᱤ ᱥᱠᱩᱞ ᱨᱮ ᱢᱟᱪᱮᱫ ᱮ ᱛᱟᱦᱮᱸ ᱠᱟᱱᱟ᱾ ᱩᱱᱤ ᱫᱚ ᱠᱚᱨᱳᱱᱟ ᱟᱡᱟᱨ ᱰᱤᱭᱩᱴᱤ ᱛᱩᱞᱩᱡ ᱜᱮ ᱜᱚᱡ ᱜᱩᱨ ᱟᱠᱟᱱᱟ᱾ ᱫᱤᱞᱞᱤ ᱨᱤᱱᱤᱡ ᱥᱮᱱᱟ ᱢᱚᱱᱛᱨᱤ ᱚᱨᱵᱤᱱᱫ ᱠᱮᱡᱨᱤᱣᱟᱞ ᱦᱚᱞᱟ ᱱᱤᱛᱤᱱ ᱛᱟᱱᱣᱟᱨ ᱨᱮᱱ ᱚᱲᱟᱜ ᱦᱚᱲ ᱥᱟᱶ ᱧᱟᱯᱟᱢ ᱞᱮᱱᱟᱭ ᱟᱨ ᱚᱲᱟᱜ ᱦᱚᱲ 1 ᱠᱟᱨᱳᱲ ᱴᱟᱠᱟ ᱨᱮᱭᱟᱜ ᱪᱮᱠ ᱮ ᱮᱢᱟᱜ ᱠᱚᱣᱟᱭ᱾ ᱱᱤᱛᱤᱱ ᱛᱟᱱᱣᱟᱨ ᱫᱤᱞᱞᱤ ᱨᱮᱭᱟᱜ ᱢᱤᱫ ᱥᱚᱨᱠᱟᱨᱤ ᱥᱠᱩᱞ ᱨᱮ ᱪᱟᱹᱠᱨᱤᱭᱮᱫ ᱠᱟᱱ ᱛᱟᱦᱮᱱᱟᱭ ᱟᱨ ᱰᱤᱭᱩᱴᱤ ᱚᱠᱛᱚ ᱜᱮ ᱠᱳᱨᱳᱱᱟ ᱟᱡᱟᱨ ᱠᱷᱟᱹᱛᱤᱨ ᱛᱮᱭ ᱜᱚᱡ ᱜᱩᱨ ᱞᱮᱱᱟᱭ᱾ ᱥᱤᱮᱢ ᱠᱮᱡᱨᱤᱣᱟᱞ ᱱᱚᱣᱟ ᱦᱚᱸᱭ ᱞᱟᱹᱭ ᱠᱟᱫᱟᱭ, ᱱᱤᱛᱤᱱ ᱛᱟᱱᱣᱟᱨ ᱨᱮᱱ ᱟᱡᱤᱡ ᱮᱨᱟ ᱩᱱᱤ ᱫᱤᱞᱞᱤ ᱥᱚᱨᱠᱟᱨ ᱯᱟᱥᱴᱟ ᱠᱷᱚᱱᱟᱜ ᱥᱚᱨᱠᱟᱨᱤ ᱪᱟᱹᱠᱨᱤ ᱮᱢ ᱨᱮᱭᱟᱜ ᱠᱟᱛᱷᱟ ᱦᱚᱸᱭ ᱞᱟᱹᱭ ᱪᱷᱟᱹᱴᱭᱟᱹᱨ ᱟᱠᱟᱫᱟᱭ᱾ नितिन जी हमारे दिल्ली सरकार के स्कूल में टीचर थे और काफ़ी समय उन्होंने कोरोना से संबंधित अलग-अलग ड्यूटी की। पहले उन्होंने राशन बांटने की ड्यूटी की, उसके बाद डोर टू डोर सर्वे की उन्होंने ड्यूटी की और कोरोना की ड्यूटी करते हुए उनको खुद को ये बीमारी लग गई और उनकी कोरोना की वजह से फिर उनकी मौत हो गई। उनके परिवार के इस जो लॉस है, इसको तो हम पूरा नहीं कर सकते, लेकिन दिल्ली सरकार की तरफ से परिवार को सहयोग के रूप में अभी 1 करोड़ रुपए का चेक हम लोगों ने उनको दिया है। उनकी धर्मपत्नी को हम दिल्ली सरकार में टीचर की नौकरी के लिए भी प्रयास करेंगे, ताकि उनके परिवार में किसी तरह की दिक्कत ना। ᱥᱤᱮᱢ ᱠᱮᱡᱨᱤᱣᱟᱞ ᱮ ᱞᱟᱹᱭ ᱠᱮᱫᱟᱭ, ᱱᱤᱛᱤᱱ ᱛᱟᱱᱣᱟᱨ ᱫᱚ ᱠᱳᱨᱳᱱᱟ ᱟᱡᱟᱨ ᱵᱟᱝ ᱵᱚᱛᱚᱨ ᱠᱟᱛᱮ ᱟᱡᱟᱜ ᱰᱤᱭᱩᱴᱤ ᱞᱟᱹᱜᱤᱫ ᱛᱮ ᱟᱭᱟᱜ ᱡᱤᱣᱤ ᱟᱞᱟᱭ ᱠᱟᱫᱟᱭ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱦᱚᱞᱟ 21 ᱢᱮ ᱦᱤᱞᱳᱜ ᱫᱤᱞᱞᱤ ᱨᱮᱱ ᱥᱤᱮᱢ ᱚᱨᱵᱤᱱᱫ ᱠᱮᱡᱨᱤᱣᱟᱞ ᱱᱤᱛᱤᱱ ᱛᱟᱱᱣᱟᱨᱟᱜ ᱚᱲᱟᱜ ᱮ ᱪᱟᱞᱟᱣ ᱞᱮᱱᱟ᱾ ᱚᱸᱰᱮ ᱪᱟᱞᱟᱣ ᱠᱟᱛᱮ ᱚᱸᱰᱮᱱ ᱠᱚ ᱚᱲᱟᱜ ᱨᱮᱱ ᱦᱚᱲ ᱠᱚ 1 ᱠᱟᱨᱳᱲ ᱴᱟᱠᱟ ᱨᱮᱱᱟᱜ ᱪᱮᱠ ᱮ ᱮᱢᱟᱣ ᱟᱠᱟᱫ ᱠᱚᱣᱟ᱾ ᱩᱱᱤ ᱟᱨᱦᱚᱸᱭ ᱞᱟᱹᱭ ᱟᱠᱟᱫᱟ ᱡᱮ ᱩᱱᱤ ᱡᱟᱦᱟᱸ ᱱᱤᱛᱤᱱ ᱛᱟᱱᱣᱟᱨ ᱨᱮᱱ ᱮᱨᱟ ᱦᱚᱸ ᱥᱚᱨᱠᱟᱨᱤ ᱠᱚ ᱪᱟᱹᱠᱨᱤ ᱮᱢᱟᱭᱟ, ᱪᱮᱫᱟᱜ ᱥᱮ ᱩᱱᱤ ᱫᱚ ᱥᱚᱨᱠᱟᱨᱤ ᱥᱠᱩᱞ ᱨᱮᱱ ᱢᱤᱫ ᱢᱟᱪᱮᱫ ᱮ ᱛᱟᱦᱮᱸ ᱠᱟᱱᱟ᱾ ᱢᱟᱪᱮᱫ ᱮ ᱛᱟᱦᱮᱸ ᱠᱟᱱᱟ ᱟᱨ ᱩᱱ ᱚᱠᱛᱚ ᱡᱟᱣ ᱞᱟᱦᱟ ᱥᱮᱨᱢᱟ ᱠᱚᱨᱳᱱᱟ ᱟᱡᱟᱨ ᱵᱟᱹᱲᱛᱤ ᱚᱠᱛᱚ ᱨᱮ ᱦᱚᱲ ᱠᱚ ᱟᱹᱰᱤ ᱟᱸᱴ ᱜᱚᱲᱚ ᱥᱚᱯᱚᱦᱚᱫ ᱮ ᱮᱢᱟᱜ ᱠᱚ ᱛᱟᱦᱮᱱᱟ᱾ ᱟᱨ ᱦᱚᱲ ᱠᱚ ᱠᱚᱨᱳᱱᱟ ᱟᱡᱟᱨ ᱛᱮ ᱡᱟᱦᱟᱸᱭ ᱠᱚ ᱥᱮᱵᱚᱲ ᱦᱚᱪᱚ ᱟᱠᱟᱱᱟ, ᱩᱱᱠᱩ ᱠᱚ ᱟᱹᱰᱤ ᱟᱭᱢᱟ ᱜᱚᱲᱚ ᱥᱚᱯᱚᱦᱚᱫ ᱮ ᱮᱢᱟ ᱠᱚ ᱠᱟᱱ ᱛᱟᱦᱮᱸᱜᱼᱟ᱾ ᱟᱨ ᱩᱱ ᱚᱠᱛᱚ ᱚᱱᱟ ᱰᱤᱭᱩᱴᱤ ᱪᱟᱞᱟᱜ ᱛᱩᱞᱩᱡ ᱜᱮ ᱟᱡ ᱦᱚᱸ ᱠᱚᱨᱳᱱᱟ ᱟᱡᱟᱨ ᱛᱮᱭ ᱥᱮᱵᱚᱲ ᱦᱚᱪᱚ ᱞᱮᱱᱟ᱾ ᱟᱨ ᱥᱮᱵᱚᱲ ᱦᱚᱪᱚ ᱠᱷᱟᱹᱛᱤᱨ ᱜᱮ ᱰᱤᱭᱩᱴᱤ ᱪᱟᱞᱟᱜ ᱚᱠᱛᱚ ᱨᱮᱜᱮ ᱩᱱᱤ ᱫᱚᱭ ᱵᱚᱸᱜᱟ ᱛᱟᱞᱟ ᱞᱮᱱᱟ᱾ ᱟᱨ ᱱᱤᱛᱚᱜ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱦᱟᱛᱟᱣ ᱨᱮᱭᱟᱜ᱾ ᱧᱮᱞ ᱛᱟᱦᱮᱱ ᱯᱮ ᱴᱨᱟᱭᱤᱵᱽ ᱴᱤᱵᱷᱤ᱾